ᱠᱚᱠᱚᱧ ᱡᱚᱜ ᱮᱫᱟ᱾ ᱵᱟᱥ ᱱᱚᱣᱟ ᱠᱚᱨᱮ ᱵᱤᱨ ᱠᱚ ᱟᱹᱭᱠᱟᱹᱣᱟ ᱟᱨᱠᱤ᱾ ᱦᱮᱞᱳ ᱜᱟᱭᱥ, ᱪᱮᱫ ᱞᱮᱠᱟ ᱢᱮᱱᱟᱜ ᱯᱮᱭᱟ? ᱟᱥᱚᱜ ᱠᱟᱹᱱᱟᱹᱧ ᱢᱚᱡᱽ ᱵᱟᱲᱟ ᱜᱮ ᱢᱮᱱᱟᱜ ᱯᱮᱭᱟ᱾ ᱤᱧ ᱦᱚᱸ ᱱᱟᱯᱟᱭ ᱜᱮ ᱢᱮᱱᱟᱹᱧᱟ᱾ ᱟᱨ ᱛᱮᱦᱮᱧ ᱫᱚ ᱠᱷᱟᱹᱨᱟᱹᱭ ᱞᱟᱜ ᱦᱩᱭᱩᱜᱼᱟ᱾ ᱱᱚᱜᱼᱚᱭ ᱛᱤᱧ ᱠᱩᱰᱤ ᱵᱟᱰ ᱱᱚᱜᱼᱚᱭ ᱱᱚᱝᱠᱟ ᱛᱮᱜᱮᱧ ᱪᱟᱞᱟᱜᱼᱟ, ᱱᱚᱛᱮ ᱜᱮ ᱠᱷᱟᱹᱨᱟᱹᱭ ᱦᱮᱱᱟᱜ ᱛᱤᱧᱟ᱾ ᱟᱨ ᱠᱚᱱᱴᱤᱱᱤᱭᱩ ᱛᱟᱦᱮᱱᱚᱜ ᱢᱮ ᱵᱞᱚᱜ ᱨᱮ, ᱚᱠᱟ ᱞᱮᱠᱟᱧ ᱞᱟᱜ ᱫᱟᱲᱮᱭᱟᱜ ᱠᱟᱱᱟ, ᱫᱟᱲᱮᱭᱟᱜ ᱟᱹᱧ ᱥᱮ ᱵᱟᱝ? ᱫᱟᱲᱮᱭᱟᱜ ᱜᱤᱭᱟᱹᱧ, ᱱᱤᱦᱟᱹᱛᱤ ᱮᱠᱥᱯᱤᱨᱤᱭᱮᱱᱥ ᱠᱚᱲᱟ ᱠᱟᱹᱱᱟᱹᱧ ᱠᱟᱹᱢᱤ ᱨᱮᱫᱚ᱾ ᱱᱚᱣᱟ ᱫᱚ ᱪᱟᱞᱟᱜ ᱦᱩᱭᱩᱜᱼᱟ᱾ ᱟᱨ ᱯᱷᱟᱭᱱᱟᱞᱤ ᱥᱮᱴᱮᱨ ᱦᱩᱭᱱᱟ, ᱠᱷᱟᱹᱨᱟᱹᱭ ᱵᱷᱤᱛᱨᱤ ᱨᱤᱧ ᱵᱚᱞᱚᱭᱮᱱᱟ᱾ ᱟᱨ ᱱᱚᱜᱼᱚᱭ ᱱᱚᱝᱠᱟ ᱛᱟᱞᱮ ᱱᱟᱡᱟᱨᱟ ᱧᱮᱞ ᱛᱟᱞᱮ ᱯᱮ, ᱠᱷᱟᱹᱨᱟᱹᱭ ᱠᱟᱱᱟ ᱱᱚᱣᱟ ᱫᱚ, ᱱᱚᱣᱟ ᱫᱚ ᱠᱷᱟᱹᱨᱟᱹᱭ ᱠᱟᱱᱟ᱾ ᱟᱨ ᱱᱚᱰᱮ ᱜᱮ ᱱᱤᱛᱚᱜ ᱞᱟᱜ ᱥᱟᱯᱷᱟ ᱦᱩᱭᱩᱜ ᱛᱤᱧᱟᱹ, ᱟᱹᱰᱤ ᱡᱳᱨ ᱠᱟᱪᱨᱟ ᱦᱮᱱᱟᱜᱼᱟ᱾ ᱵᱟᱰ ᱱᱚᱛᱮ ᱧᱮᱞ ᱯᱮ, ᱱᱚᱣᱟ ᱠᱚᱨᱮ ᱯᱟᱞᱦᱟ ᱟᱨ ᱱᱚᱣᱟ ᱠᱚᱨᱮ ᱜᱷᱟᱥ ᱠᱚ ᱫᱟᱨᱮ ᱠᱚ, ᱱᱚᱣᱟ ᱠᱚᱜᱮ ᱥᱟᱯᱷᱟ ᱦᱩᱭᱩᱜ ᱛᱤᱧᱟᱹ ᱦᱟᱸᱜ᱾ ᱱᱚᱰᱮ ᱠᱷᱟᱹᱨᱟᱹᱭ ᱠᱟᱱ ᱛᱟᱞᱮᱭᱟ ᱦᱟᱸᱜ, ᱱᱚᱰᱮ ᱫᱟᱹᱥᱩᱲ ᱠᱟᱱᱟ ᱯᱟᱹᱪᱨᱤ, ᱱᱚᱣᱟ ᱦᱚᱸ ᱨᱟᱠᱟᱵ ᱦᱩᱭᱩᱜᱼᱟ ᱦᱟᱸᱜ᱾ ᱟᱫᱚ ᱱᱚᱰᱮ ᱜᱤᱧ ᱞᱟᱜᱟ᱾ ᱟᱨ ᱧᱮᱞᱤᱧ ᱯᱮ ᱠᱟᱹᱴᱤᱡ ᱪᱮᱫ ᱠᱚ ᱠᱟᱹᱢᱤ ᱦᱚᱪᱚᱧ ᱠᱟᱱᱟ, ᱪᱤᱠᱟᱹᱭᱟᱢ, ᱠᱟᱹᱢᱤ ᱦᱩᱭᱩᱜ ᱜᱮ᱾ ᱵᱟᱵᱟᱨᱮ, ᱯᱟᱞᱦᱟ ᱨᱮᱱᱟᱜ ᱴᱷᱤᱠᱟᱹᱱ ᱵᱟᱝ᱾ ᱩᱱᱠᱩ ᱯᱟᱞᱦᱟ ᱡᱩᱸᱰᱤ ᱦᱩᱭᱩᱜᱼᱟ, ᱡᱩᱸᱰᱤ ᱥᱟᱯᱷᱟ ᱠᱟᱛᱮ ᱞᱟ ᱦᱩᱭᱩᱜᱼᱟ᱾ ᱵᱟᱰ ᱱᱚᱛᱮ ᱧᱮᱞ ᱯᱮ, ᱱᱚᱣᱟ ᱠᱚᱨᱮ ᱯᱩᱨᱟᱹ ᱯᱟᱞᱦᱟ ᱟᱨ ᱯᱟᱞᱦᱟ᱾ ᱫᱟᱹᱥᱩᱲ ᱠᱟᱱ ᱛᱟᱞᱮᱭᱟ ᱱᱚᱛᱮ, ᱯᱩᱨᱟᱹ ᱫᱟᱹᱥᱩᱲ ᱠᱟᱱ ᱛᱟᱞᱮᱭᱟ ᱱᱚᱰᱮ ᱫᱚ᱾ ᱱᱚᱰᱮ ᱫᱚ ᱫᱩᱣᱟᱹᱨ ᱠᱟᱱ ᱛᱟᱞᱮᱭᱟ ᱱᱚᱰᱮ ᱫᱚ᱾ ᱵᱟᱰ ᱱᱚᱰᱮ ᱜᱤᱧ ᱞᱟᱜᱟ, ᱤᱥᱠᱮ ᱵᱟᱫ ᱦᱟᱸᱜ ᱤᱧ ᱡᱚᱜ ᱞᱟᱦᱟ ᱞᱮᱜᱮ, ᱤᱥᱠᱮ ᱵᱟᱫ ᱞᱟᱜ ᱦᱩᱭᱩᱜᱼᱟ᱾ ᱯᱟᱞᱦᱟ ᱠᱚ ᱦᱮᱱᱟᱜᱼᱟ, ᱪᱮᱫ ᱠᱚᱧ ᱡᱚᱜ ᱮᱫᱟ᱾ ᱡᱚᱜ ᱫᱟᱹᱧ, ᱡᱚᱜ ᱥᱟᱯᱷᱟ ᱧᱚᱜ ᱠᱟᱛᱮ ᱟᱫᱚ ᱞᱟᱜ ᱦᱩᱭᱩᱜᱼᱟ᱾ ᱯᱩᱨᱟᱹ ᱠᱟᱪᱨᱟ ᱟᱠᱟᱱ ᱛᱟᱞᱮᱭᱟ ᱠᱷᱟᱹᱨᱟᱹᱭ ᱦᱚᱸ᱾ ᱱᱤᱛᱚᱜ ᱯᱮ ᱧᱮᱞᱮᱫ ᱠᱟᱱᱟ, ᱱᱚᱛᱮ ᱛᱷᱚᱲᱟᱧ ᱡᱚᱜ ᱠᱮᱜᱼᱟ ᱟᱨ ᱱᱚᱛᱮ ᱫᱚᱧ ᱡᱩᱸᱰᱤ ᱩᱛᱟᱹᱨ ᱮᱫᱟ᱾ ᱟᱨ ᱦᱟᱱᱛᱮᱧ ᱡᱚᱜᱟ, ᱤᱥᱠᱮ ᱦᱟᱱᱟ ᱟᱲᱮᱧ ᱡᱚᱜᱟ, ᱯᱩᱨᱟᱹ ᱜᱚᱴᱟᱧ ᱡᱚᱜᱟ ᱵᱮᱲᱦᱟᱭ ᱛᱮ᱾ ᱟᱨ ᱛᱟᱨᱯᱚᱨᱮ ᱞᱟᱜ ᱦᱟᱸᱜ ᱦᱩᱭᱩᱜᱼᱟ ᱛᱷᱚᱲᱟ ᱛᱷᱚᱲᱟ᱾ ᱟᱨ ᱡᱩᱫᱤ ᱛᱷᱚᱲᱟ ᱢᱤᱫ ᱱᱟᱠᱷᱟ ᱠᱟᱛᱮᱧ ᱞᱟᱜ ᱤᱫᱤᱭᱟ, ᱵᱟᱠᱷᱟᱡ ᱡᱟᱫᱟ ᱫᱚ ᱢᱤᱫ ᱫᱤᱱ ᱨᱮᱫᱚ ᱵᱟᱹᱧ ᱠᱟᱹᱢᱤᱭᱟ᱾ ᱢᱤᱫ ᱫᱤᱱ ᱨᱮᱫᱚ ᱵᱟᱝ ᱜᱟᱱᱚᱜᱼᱟ, ᱢᱤᱫ ᱫᱤᱱ ᱨᱮᱫᱚ ᱜᱚᱴᱟ ᱫᱚ ᱵᱟᱝ ᱯᱩᱨᱟᱹᱜᱼᱟ᱾ ᱢᱟᱥᱮ ᱞᱟᱸᱜᱟ ᱩᱛᱟᱹᱨᱚᱜ ᱟᱢ ᱠᱟᱹᱢᱤ ᱠᱟᱹᱢᱤ ᱛᱮ, ᱛᱷᱚᱲᱟ ᱛᱷᱚᱲᱟ ᱛᱮᱜᱮ ᱠᱚᱨᱟᱣ ᱦᱩᱭᱩᱜᱼᱟ᱾ ᱵᱟᱥ ᱱᱚᱣᱟ ᱠᱚᱨᱮ ᱡᱳᱨ ᱠᱚ ᱟᱹᱭᱠᱟᱹᱣᱟ ᱟᱨᱠᱤ᱾ ᱯᱩᱨᱟᱹ ᱯᱷᱟᱭᱱᱮᱞ ᱱᱚᱰᱮ ᱥᱟᱯᱷᱟ ᱦᱩᱭᱩᱜᱼᱟ, ᱵᱟᱝᱠᱷᱟᱱ ᱦᱩᱲᱩ ᱨᱟᱠᱟᱵ ᱦᱩᱭᱩᱜᱼᱟ ᱥᱮ᱾ ᱚᱠᱟᱨᱮᱢ ᱫᱚᱦᱚᱭᱟ? ᱤᱭᱟᱹᱛᱮ ᱛᱮᱦᱮᱧ ᱦᱚᱸ ᱠᱷᱟᱹᱨᱟᱹᱭ ᱜᱮ ᱥᱟᱯᱷᱟᱭ ᱛᱟᱵᱚᱱ ᱢᱮ ᱟᱢ ᱫᱚ᱾ ᱟᱨ ᱵᱟᱹᱫᱽ ᱧᱮᱞᱚᱜ ᱠᱟᱱᱟ, ᱥᱮᱸᱜᱮᱞ ᱤᱧ ᱞᱟᱜᱟᱣ ᱟᱠᱟᱫ᱾ ᱟᱨ ᱯᱩᱨᱟᱹ ᱜᱟᱡᱟᱲ ᱩᱛᱟᱹᱨ ᱠᱟᱱ ᱛᱟᱦᱮᱸᱫ, ᱯᱩᱨᱟᱹ ᱯᱟᱞᱦᱟ ᱠᱚ ᱧᱩᱨ ᱠᱟᱱ ᱛᱟᱦᱮᱸᱫ, ᱚᱱᱟ ᱤᱭᱟᱹᱛᱮ᱾ ᱪᱚᱞᱚ, ᱟᱨᱦᱚᱸᱧ ᱡᱚᱜ ᱞᱮᱜᱮ ᱛᱚᱵᱮ᱾ ᱦᱟᱱᱟ ᱟᱲᱮ ᱥᱮᱫ᱾ ᱯᱷᱟᱭᱱᱟᱞ ᱵᱮᱲᱟ ᱛᱤᱧ ᱡᱚᱜ ᱠᱮᱜᱼᱟ ᱛᱷᱚᱲᱟ ᱛᱷᱚᱲᱟ, ᱟᱨ ᱛᱟᱞᱟ ᱨᱮ ᱦᱮᱱᱟᱜᱼᱟ ᱜᱷᱟᱥ ᱛᱷᱚᱲᱟ ᱜᱟᱱ᱾ ᱟᱨ ᱱᱚᱛᱮ ᱦᱚᱸᱧ ᱡᱩᱸᱰᱤᱭᱮᱫᱟ, ᱟᱨ ᱦᱟᱱᱟ ᱠᱚᱨᱮᱧ ᱡᱩᱸᱰᱤᱭᱮᱫᱟ, ᱦᱟᱱᱮ ᱦᱟᱱᱛᱮ ᱯᱮ ᱧᱮᱞᱮᱫ ᱠᱟᱱᱟ᱾ ᱟᱨ ᱱᱤᱛᱚᱜ ᱫᱚ ᱱᱟᱥᱮ ᱱᱟᱥᱮᱧ ᱦᱩᱨᱤᱜᱟ, ᱞᱟᱜᱟᱹᱧ ᱟᱨ ᱜᱷᱟᱥ ᱠᱚ᱾ ᱟᱨ ᱡᱟᱫᱟ ᱜᱷᱟᱹᱲᱤᱡ ᱫᱚ ᱵᱟᱹᱧ ᱠᱟᱹᱢᱤᱭᱟ, ᱠᱟᱹᱢᱤ ᱦᱚᱸ ᱛᱤᱱᱟᱹᱜ ᱮᱢ ᱠᱟᱹᱢᱤᱭᱟ, ᱢᱤᱫ ᱜᱷᱟᱹᱲᱤᱡ ᱤᱧ ᱠᱟᱹᱢᱤᱭᱟ ᱱᱟᱥᱮᱱᱟᱜ᱾ ᱟᱨ ᱧᱮᱞᱮᱫ ᱠᱟᱹᱱᱟᱹᱧ ᱦᱟᱸᱜ ᱛᱤᱱᱟᱹᱜ ᱫᱷᱟᱹᱵᱤᱡ ᱤᱧ ᱠᱟᱹᱢᱤ ᱫᱟᱲᱮᱭᱟᱜ ᱠᱟᱱᱟ᱾ ᱵᱟᱫ ᱟᱨᱦᱚᱸ ᱰᱟᱹᱵᱽᱨᱟᱹᱜ ᱦᱩᱭᱩᱜᱼᱟ, ᱛᱩᱯᱩᱱ᱾ ᱟᱨ ᱵᱞᱚᱜ ᱨᱮ ᱠᱚᱱᱴᱤᱱᱤᱭᱩ ᱛᱟᱦᱮᱱ ᱯᱮ᱾ ᱠᱟᱹᱢᱤ ᱠᱟᱹᱢᱤ ᱛᱤᱧ ᱜᱚᱨᱚᱢ ᱪᱟᱵᱟᱭᱮᱱᱟ᱾ ᱦᱩᱭᱩᱜ ᱠᱟᱱᱟ ᱱᱤᱛᱚᱜ ᱫᱚ᱾ ᱢᱚᱡᱽ ᱠᱩᱰᱤ ᱦᱚᱸᱧ ᱫᱚᱦᱚ ᱠᱟᱫᱟ ᱱᱤᱛᱚᱜ ᱫᱚ᱾ ᱱᱚᱛᱮ ᱠᱷᱚᱱ ᱞᱟᱜᱟ, ᱱᱚᱛᱮ ᱞᱟᱦᱟᱧ ᱡᱩᱸᱰᱤ ᱠᱟᱜ ᱚᱱᱛᱮ ᱠᱷᱚᱱ᱾ ᱯᱷᱟᱭᱱᱟᱞᱤ ᱱᱚᱛᱮᱧ ᱞᱟᱜ ᱠᱮᱜᱼᱟ, ᱱᱚᱜᱼᱚᱭ ᱯᱮ ᱧᱮᱞᱮᱫ ᱠᱟᱱ ᱫᱚ᱾ ᱵᱟᱴ ᱱᱤᱛᱚᱜ ᱫᱚ ᱱᱚᱛᱮ ᱦᱮᱱᱟᱜᱼᱟ ᱥᱟᱨᱮᱡ ᱱᱚᱛᱮ᱾ ᱟᱨ ᱱᱚᱛᱮ ᱫᱚᱧ ᱞᱟᱜ ᱠᱮᱜᱼᱟ, ᱱᱚᱜᱼᱚᱭ ᱱᱚᱛᱮ ᱯᱮ ᱧᱮᱞᱮᱫ ᱠᱟᱱ ᱛᱷᱚᱲᱟ ᱛᱷᱚᱲᱟᱧ ᱪᱤᱠᱟᱹᱲ ᱠᱮᱜᱼᱟ᱾ ᱟᱨ ᱱᱚᱜᱼᱚᱭ ᱱᱚᱛᱮᱧ ᱪᱤᱠᱟᱹᱲ ᱠᱮᱜᱼᱟ᱾ ᱟᱨ ᱵᱟᱴ ᱱᱤᱛᱚᱜ ᱫᱚ ᱱᱚᱛᱮ ᱦᱮᱱᱟᱜᱼᱟ᱾ ᱱᱚᱜᱼᱚᱭ ᱱᱚᱛᱮᱧ ᱞᱟᱜᱟ᱾ ᱟᱨ ᱱᱚᱛᱮᱧ ᱞᱟᱜᱟ ᱟᱨ ᱵᱟᱥ ᱩᱴᱷᱟᱹᱜ ᱟᱹᱧ᱾ ᱵᱟᱹᱧ ᱠᱟᱹᱢᱤ ᱫᱟᱲᱮᱭᱟᱫᱟ᱾ ᱟᱨ ᱛᱩᱯᱩᱱᱚᱜ ᱦᱩᱭᱩᱜᱼᱟ, ᱱᱮᱛᱟᱨ ᱨᱟᱵᱟᱝ ᱫᱤᱱ ᱠᱟᱱᱟ ᱟᱨ ᱟᱹᱰᱤ ᱨᱮᱭᱟᱲ ᱛᱚ, ᱚᱱᱟ ᱤᱭᱟᱹᱛᱮ ᱡᱚᱞᱫᱤ ᱨᱮᱜᱮ ᱰᱟᱹᱵᱽᱨᱟᱹ ᱫᱚ ᱵᱷᱟᱜᱮᱜᱼᱟ᱾ ᱚᱱᱟ ᱤᱭᱟᱹᱛᱮ ᱱᱚᱛᱮᱧ ᱞᱟᱜᱟ ᱛᱷᱚᱲᱟ ᱜᱟᱱ ᱟᱨ ᱩᱴᱷᱟᱹᱜ ᱟᱹᱧ᱾ ᱟᱨᱦᱚᱸ ᱡᱟᱦᱟᱸ ᱛᱤᱥᱤᱧ ᱥᱟᱯᱷᱟᱭᱟ᱾ ᱵᱟᱴ ᱧᱮᱞ ᱛᱟᱵᱚᱱ ᱯᱮ᱾ ᱟᱨ ᱯᱷᱟᱭᱱᱟᱞᱤ ᱱᱚᱰᱮᱧ ᱠᱟᱹᱢᱤᱭᱟ ᱫᱚᱢᱮ ᱡᱳᱨ᱾ ᱥᱟᱯᱷᱟ ᱦᱩᱭᱩᱜᱼᱟ ᱜᱚᱴᱟ᱾ ᱴᱳᱴᱟᱞᱤ ᱥᱟᱯᱷᱟ ᱦᱩᱭᱩᱜᱼᱟ᱾ ᱦᱟᱴ, ᱦᱟᱴ, ᱞᱟᱹᱵᱤᱫ ᱮ᱾ ᱦᱟᱴ᱾ ᱫᱟᱜ ᱞᱟᱹᱵᱤᱫ ᱧᱚᱜ ᱠᱟᱛᱮ ᱢᱚᱡᱽ ᱧᱚᱜ ᱤᱧ ᱵᱩᱡᱷᱟᱹᱣ ᱮᱫᱟ᱾ ᱢᱟᱛᱷᱟ ᱠᱷᱟᱨᱟᱯ᱾ ᱦᱮᱸ, ᱜᱚᱨᱢᱟ ᱜᱚᱨᱚᱢ ᱜᱮᱭᱟ᱾ ᱟᱨ ᱯᱷᱟᱭᱱᱟᱞᱤ ᱱᱤᱛᱚᱜ ᱫᱚ ᱤᱱᱟᱹᱜ ᱜᱤᱧ ᱠᱟᱹᱢᱤᱭᱟ᱾ ᱯᱩᱨᱟᱹᱧ ᱞᱟᱸᱜᱟ ᱩᱛᱟᱹᱨ ᱮᱱᱟ᱾ ᱚᱱᱛᱮ ᱯᱮ ᱧᱮᱞᱮᱫ ᱠᱟᱱ, ᱱᱚᱣᱟ ᱠᱚᱨᱮᱧ ᱥᱟᱯᱷᱟ ᱠᱮᱫᱼᱟ᱾ ᱟᱨ ᱱᱚᱛᱮ ᱦᱚᱧ ᱥᱟᱯᱷᱟ ᱠᱮᱫᱼᱟ᱾ ᱟᱨ ᱱᱚᱛᱮ ᱥᱟᱨᱮᱡ ᱠᱟᱱᱟ ᱱᱤᱛᱚᱜ ᱫᱚ᱾ ᱱᱚᱛᱮ ᱥᱟᱨᱮᱡ ᱠᱟᱱᱟ, ᱦᱮᱸ, ᱱᱚᱛᱮᱧ ᱥᱟᱯᱷᱟᱭᱟ᱾ ᱛᱤᱥ ᱤᱧ ᱥᱟᱯᱷᱟᱭᱟ, ᱜᱟᱯᱟ ᱥᱮ ᱢᱮᱭᱟᱝ ᱥᱮ ᱮᱸᱫᱽᱨᱟᱭ ᱥᱮ ᱛᱤᱥᱤᱧ ᱥᱟᱯᱷᱟᱭᱟ᱾ ᱥᱟᱯᱷᱟ ᱛᱮᱜᱮᱧ ᱛᱟᱦᱮᱱᱟ ᱱᱤᱛᱚᱜ ᱫᱚ᱾ ᱟᱨ ᱵᱟᱥ, ᱱᱤᱛᱚᱜ ᱫᱚ ᱛᱩᱯᱩᱱ ᱦᱩᱭᱩᱜᱼᱟ, ᱤᱱᱟᱹᱜ ᱜᱤᱧ ᱥᱟᱯᱷᱟᱭᱟ᱾ ᱱᱚᱜᱼᱚᱭ ᱱᱚᱣᱟ ᱠᱚᱧ ᱥᱟᱯᱷᱟ ᱵᱟᱲᱟ ᱠᱮᱫᱼᱟ᱾ ᱛᱮ ᱦᱟᱸᱜ ᱤᱧ ᱥᱟᱯᱷᱟᱭᱟ, ᱤᱥᱠᱮ ᱵᱟᱫ ᱵᱟᱴ ᱱᱤᱛᱚᱜ ᱛᱩᱯᱩᱱ ᱪᱟᱞᱟᱜ ᱦᱩᱭᱩᱜᱼᱟ, ᱚᱲᱟᱜ ᱤᱧ ᱥᱮᱱᱚᱜᱼᱟ, ᱤᱥᱠᱮ ᱵᱟᱫ ᱛᱩᱯᱩᱱ ᱪᱟᱞᱟᱜ ᱦᱩᱭᱩᱜᱼᱟ᱾ ᱟᱨ ᱯᱷᱟᱭᱱᱟᱞᱤ ᱚᱲᱟᱜ ᱥᱮᱴᱮᱨ ᱦᱩᱭᱱᱟ᱾ ᱱᱚᱜᱼᱚᱭ ᱛᱚ ᱯᱮ ᱧᱮᱞᱮᱫ ᱠᱟᱱ ᱛᱟᱞᱮᱭᱟ ᱚᱲᱟᱜ, ᱱᱚᱜᱼᱚᱭ ᱛᱚ ᱚᱲᱟᱜ ᱠᱟᱱ ᱛᱟᱞᱮᱭᱟ᱾ ᱦᱮᱸ, ᱛᱚ ᱚᱲᱟᱜ ᱥᱮᱴᱮᱨ ᱦᱩᱭᱱᱟ᱾ ᱟᱨ ᱛᱩᱯᱩᱱ ᱪᱟᱞᱟᱜ ᱦᱩᱭᱩᱜᱼᱟ᱾ ᱱᱤᱛᱚᱝ ᱫᱚ ᱛᱩᱯᱩᱱ ᱪᱟᱞᱟᱜ ᱦᱩᱭᱩᱜᱼᱟ᱾ ᱵᱩᱡᱷᱟᱹᱣ? ᱪᱚᱞᱚ᱾ ᱚᱠᱚᱨ ᱥᱟᱵᱚᱱ? ᱦᱟᱸᱰᱮ ᱜᱮ ᱦᱮᱱᱟᱜ ᱚᱱᱟ ᱥᱟᱵᱚᱱ ᱫᱚ᱾ ᱯᱷᱟᱭᱱᱟᱞᱤ ᱱᱤᱛᱚᱜ ᱫᱚ ᱰᱟᱹᱵᱽᱨᱟᱹᱜ ᱪᱟᱞᱟᱜ ᱦᱩᱭᱩᱜ ᱠᱟᱱᱟ᱾ ᱱᱚᱜᱼᱚᱭ ᱛᱤᱧ ᱥᱟᱢᱟᱱ ᱠᱚ᱾ ᱟᱨ ᱱᱚᱛᱮᱧ ᱠᱤᱨᱤᱧ ᱠᱮᱫᱟ᱾ ᱟᱨ ᱱᱚᱜᱼᱚᱭ ᱛᱟᱞᱮ ᱠᱟᱪᱟ, ᱱᱚᱣᱟ ᱫᱚ ᱠᱟᱪᱟ ᱠᱟᱱ ᱛᱟᱞᱮ᱾ ᱟᱨ ᱪᱟᱞᱟᱜ ᱟᱹᱧ ᱚᱸᱰᱮ ᱠᱩᱸᱧ ᱨᱮᱜᱮᱧ ᱰᱟᱹᱵᱽᱨᱟᱹᱜᱼᱟ, ᱥᱩᱨ ᱜᱮᱭᱟ ᱠᱩᱸᱧ, ᱡᱚᱞᱫᱤ ᱢᱟᱪᱷᱟᱧ ᱰᱟᱹᱵᱽᱨᱟᱹᱜᱼᱟ ᱚᱱᱟ ᱤᱭᱟᱹᱛᱮ᱾ ᱟᱨ ᱪᱚᱞᱚ, ᱱᱚᱛᱮ ᱥᱮᱴᱮᱨ ᱦᱩᱭᱱᱟ᱾ ᱱᱚᱜᱼᱚᱭ ᱯᱮ ᱧᱮᱞᱮᱫ ᱠᱟᱱ ᱛᱟᱞᱮ ᱠᱩᱸᱧ, ᱱᱚᱜᱼᱚᱭ ᱚᱱᱟ ᱫᱚ ᱠᱩᱸᱧ ᱠᱟᱱ ᱛᱟᱞᱮᱭᱟ᱾ ᱟᱨ ᱥᱮᱴᱮᱨ ᱦᱩᱭᱱᱟ, ᱞᱚᱜᱚᱱ ᱢᱟᱪᱷᱟᱧ ᱦᱮᱡ ᱮᱱᱟ᱾ ᱟᱨ ᱱᱚᱰᱮ ᱜᱤᱧ ᱰᱟᱹᱵᱽᱨᱟᱹᱜᱼᱟ, ᱡᱚᱞᱫᱤ ᱢᱟᱪᱷᱟᱧ ᱰᱟᱹᱵᱽᱨᱟᱹᱜᱼᱟ᱾ ᱟᱨ ᱰᱟᱹᱵᱽᱨᱟᱹ ᱠᱟᱛᱮ ᱤᱧ ᱛᱟᱲᱟᱛᱟᱲᱤ ᱛᱟᱲᱟᱢ ᱨᱮᱱᱟᱜ ᱦᱮᱱᱟᱜ ᱛᱤᱧᱟᱹ᱾ ᱱᱤᱛᱚᱜ ᱦᱚᱸ ᱴᱩᱯᱤᱧ ᱦᱚᱨᱚᱜ ᱠᱟᱫᱟ, ᱨᱟᱵᱟᱝ ᱠᱟᱱᱟ ᱥᱮ, ᱱᱮᱛᱟᱨ ᱨᱟᱵᱟᱝ ᱫᱤᱱ ᱫᱚ ᱦᱚᱨᱚᱜ ᱜᱤᱧ ᱫᱚᱦᱚᱭᱟ᱾ ᱰᱟᱹᱵᱽᱨᱟᱹ ᱦᱩᱭᱱᱟ ᱟᱨ ᱩᱴᱷᱟᱹᱜ ᱠᱟᱹᱱᱟᱹᱧ ᱚᱲᱟᱜ ᱛᱮ ᱱᱤᱛᱚᱜ ᱫᱚ᱾ ᱰᱟᱹᱵᱽᱨᱟᱹ ᱥᱟᱯᱷᱟ ᱵᱟᱲᱟ ᱦᱩᱭᱱᱟ᱾ ᱧᱮᱞ ᱯᱮ, ᱩᱴᱷᱟᱹᱜ ᱠᱟᱹᱱᱟᱹᱧ ᱞᱚᱜᱚᱱ ᱢᱟᱪᱷᱟ᱾ ᱟᱨ ᱯᱷᱟᱭᱱᱟᱞᱤ ᱥᱮᱴᱮᱨ ᱦᱩᱭᱱᱟ ᱚᱲᱟᱜ᱾ ᱱᱚᱜᱼᱚᱭ ᱯᱮ ᱧᱮᱞᱮᱫ ᱛᱤᱧ ᱠᱷᱟᱱ ᱰᱟᱹᱵᱽᱨᱟᱹᱭᱮᱱᱟᱹᱧ᱾ ᱰᱟᱹᱵᱽᱨᱟᱹ ᱦᱩᱭᱱᱟ᱾ ᱥᱩᱱᱩᱢ ᱠᱚ ᱚᱡᱚᱜ ᱵᱟᱲᱟ ᱦᱩᱭᱩᱜᱼᱟ ᱛᱷᱚᱲᱟ ᱛᱷᱚᱲᱟ᱾ ᱚᱱᱛᱮᱧ ᱫᱚᱦᱚ ᱠᱟᱜᱼᱟ᱾ ᱰᱟᱹᱵᱽᱨᱟᱹ ᱥᱟᱯᱷᱟ ᱦᱩᱭᱱᱟ᱾ ᱵᱟᱝ ᱰᱟᱹᱵᱽᱨᱟᱹ ᱠᱟᱛᱮ ᱥᱩᱱᱩᱢᱤᱧ ᱧᱮᱞᱮᱫᱼᱟ, ᱥᱩᱱᱩᱢ ᱵᱟᱹᱧ ᱧᱟᱢᱮᱫ ᱠᱟᱱᱟ᱾ ᱱᱚᱣᱟ ᱠᱚᱨᱮ ᱦᱚᱸ ᱵᱟᱹᱱᱩᱜᱼᱟ, ᱱᱚᱣᱟ ᱠᱚᱨᱮ ᱦᱚᱸ ᱵᱟᱹᱱᱩᱜᱼᱟ᱾ ᱟᱨ ᱚᱠᱟ ᱥᱮᱫ ᱨᱮᱠᱚ ᱫᱚᱦᱚ ᱠᱟᱫᱟ, ᱚᱸᱰᱮ ᱧᱮᱞ ᱦᱩᱭᱩᱜᱼᱟ᱾ ᱥᱩᱱᱩᱢ ᱜᱮ ᱵᱟᱹᱧ ᱧᱟᱢᱮᱫᱼᱟ᱾ ᱯᱷᱟᱭᱱᱟᱞᱤ ᱟᱨ ᱱᱤᱛᱚᱝ ᱥᱩᱱᱩᱢ ᱠᱚ ᱚᱡᱚᱜ ᱵᱟᱲᱟ ᱦᱩᱭᱱᱟ, ᱚᱡᱚᱜ ᱨᱮᱰᱤ ᱦᱩᱭᱱᱟ ᱯᱷᱟᱭᱱᱟᱞᱤ ᱥᱩᱱᱩᱢ᱾ ᱟᱨ ᱱᱤᱛᱚᱜ ᱫᱚ ᱫᱟᱠᱟ ᱡᱚᱢ ᱦᱩᱭᱩᱜᱼᱟ᱾ ᱟᱨ ᱫᱟᱠᱟ ᱡᱚᱢ ᱵᱟᱲᱟ ᱠᱟᱛᱮ ᱪᱮᱫ ᱪᱤᱠᱟ ᱦᱩᱭᱩᱜᱼᱟ, ᱠᱟᱹᱢᱤ ᱦᱩᱭᱩᱜᱼᱟ ᱥᱮ ᱪᱤᱠᱟ ᱦᱩᱭᱩᱜᱼᱟ, ᱵᱟᱹᱧ ᱵᱟᱲᱟᱭᱟ᱾ ᱵᱟᱴ ᱱᱤᱛᱚᱜ ᱫᱚ ᱫᱟᱠᱟ ᱡᱚᱢ ᱦᱩᱭᱩᱜᱼᱟ᱾ ᱟᱨ ᱯᱷᱟᱭᱱᱟᱞᱤ ᱫᱟᱠᱟ ᱡᱚᱢᱤᱧ ᱫᱩᱲᱩᱵ ᱮᱱᱟ᱾ ᱱᱚᱜᱼᱚᱭ ᱯᱮ ᱧᱮᱞᱮᱫ ᱠᱟᱱ ᱛᱤᱧ ᱫᱟᱠᱟ, ᱫᱟᱠᱟ ᱱᱚᱜᱼᱚᱭ ᱯᱮ ᱧᱮᱞᱮᱫ ᱛᱤᱧ᱾ ᱟᱨ ᱵᱟᱴ ᱱᱚᱛᱮ ᱧᱮᱞ ᱯᱮ, ᱯᱩᱥᱤᱭᱮ ᱩᱭᱩᱝ ᱠᱟᱹᱫᱤᱧᱟ ᱫᱟᱠᱟ ᱡᱚᱢ ᱛᱩᱞᱩᱡ᱾ ᱟᱨ ᱱᱚᱣᱟ ᱡᱤᱞ ᱠᱟᱱᱟ, ᱢᱩᱨᱜᱟ ᱢᱤᱫᱴᱮᱡ ᱠᱚ ᱜᱚᱡ ᱞᱮᱫᱮ ᱛᱟᱭᱟ, ᱢᱤᱫ ᱯᱤᱥ ᱵᱟᱨ ᱯᱤᱥ ᱠᱷᱟᱭᱮᱜᱟ, ᱫᱩ ᱯᱤᱥ ᱠᱷᱟᱭᱮᱜᱟ᱾ ᱟᱨ ᱱᱚᱜᱼᱚᱭ ᱩᱱᱟᱹᱜ ᱜᱟᱱ ᱫᱟᱠᱟᱧ ᱡᱚᱢᱮᱜᱼᱟ, ᱢᱟᱸᱡᱟᱱᱤᱧ ᱡᱚᱢᱟ ᱱᱤᱛᱚᱜ ᱫᱚ᱾ ᱟᱨ ᱱᱚᱣᱟ ᱡᱤᱞ ᱧᱮᱞᱛᱮ ᱩᱱᱤ ᱯᱩᱥᱤ ᱦᱚᱸ ᱞᱩᱰᱩ ᱞᱩᱰᱩᱢ ᱠᱚᱭᱚᱜ ᱠᱟᱜ ᱱᱚᱛᱮ ᱜᱮ, ᱛᱮᱢ ᱠᱚᱭᱚᱜ ᱠᱟᱜ ᱡᱮ ᱢᱮᱱᱫᱟ ᱦᱟᱸᱜ ᱮᱢᱟᱣᱟᱹᱧᱟ ᱦᱟᱸᱜ ᱢᱤᱫ ᱯᱤᱥ ᱜᱟᱱ, ᱵᱟᱝ ᱦᱩᱭᱩᱜᱼᱟ᱾ ᱟᱨ ᱱᱚᱜᱼᱚᱭ ᱛᱟᱵ ᱛᱟᱠ ᱤᱧ ᱡᱚᱢ ᱞᱮᱜᱮ᱾ ᱟᱨ ᱯᱷᱟᱭᱱᱟᱞᱤ ᱫᱟᱠᱟ ᱡᱚᱢ ᱨᱮᱰᱤ ᱛᱮᱭᱟᱨ ᱦᱩᱭᱱᱟ᱾ ᱟᱨ ᱪᱮᱫ ᱤᱧ ᱢᱮᱱᱟ, ᱪᱮᱫ ᱦᱚᱸ ᱵᱟᱹᱧ ᱢᱮᱱᱟ᱾ ᱟᱨ ᱵᱷᱤᱰᱤᱭᱳ ᱯᱮ ᱠᱩᱥᱤᱭᱟᱜ ᱠᱷᱟᱱ ᱞᱟᱭᱤᱠ ᱯᱮ, ᱠᱚᱢᱮᱱᱴ ᱯᱮ, ᱥᱮᱭᱟᱨ ᱯᱮ, ᱟᱨ ᱪᱮᱱᱮᱞ ᱯᱮ ᱱᱟᱣᱟ ᱠᱷᱟᱱ ᱥᱟᱵᱥᱠᱨᱟᱭᱤᱵ ᱯᱮ, ᱱᱤᱦᱟᱹᱛᱤ ᱥᱟᱵᱥᱠᱨᱟᱭᱤᱵ ᱯᱮ᱾ ᱵᱟᱭ ᱵᱟᱭ᱾ सब्सक्राइब करें और बेल आइकन को दबाना ना भूलें।